ᱮᱭᱟ, ᱮᱭ, ᱥᱚᱡᱷᱮ ᱛᱟᱲᱟᱢ ᱢᱮ᱾ ᱵᱷᱚᱜᱟᱱ᱾ ᱮ ᱵᱷᱚᱜᱟᱱ᱾ ᱱᱚᱛᱮ ᱠᱚᱭᱚᱜ ᱢᱮ᱾ ᱪᱮᱫ, ᱞᱟᱹᱭ ᱢᱮ᱾ ᱩᱱᱟᱹᱜ ᱧᱤᱫᱟᱹ ᱠᱟᱱᱟ, ᱱᱩᱭ ᱥᱟᱹᱲᱤ ᱠᱩᱲᱤ ᱱᱚᱰᱮ ᱫᱚ ᱪᱮᱫ ᱮ ᱪᱤᱠᱟᱹᱭᱮᱫᱼᱟ, ᱦᱮᱸ? ᱴᱟᱠᱟ ᱵᱟᱹᱱᱩᱜ ᱛᱟᱭᱟ ᱢᱟᱹᱭᱨᱤ, ᱡᱚᱛᱚᱭ ᱚᱴᱟᱝ ᱪᱟᱵᱟ ᱟᱠᱟᱫ, ᱡᱚᱛᱚ᱾ ᱟᱢ ᱦᱚᱸ ᱴᱟᱠᱟᱢ ᱯᱟᱸᱡᱟᱭᱟ ᱟᱨ ᱟᱹᱞᱤᱧ ᱦᱚᱸ ᱴᱟᱠᱟ ᱞᱤᱧ ᱯᱟᱸᱡᱟᱭᱟ᱾ ᱚᱠᱟᱛᱮᱢ ᱪᱟᱞᱟᱣ ᱞᱮᱱᱟ ᱴᱤᱱᱤ? ᱩᱱᱤ ᱢᱟ ᱱᱚᱰᱮ ᱛᱤᱸᱜᱩ ᱛᱷᱤᱨ ᱟᱠᱟᱱ᱾ ᱳ ᱵᱟᱵᱟ, ᱥᱟᱹᱲᱤ ᱢᱩᱴᱷᱟᱹᱱ ᱛᱟᱭ ᱢᱟ ᱵᱚᱸᱜᱟ ᱞᱮᱠᱟ᱾ ᱠᱟᱹᱦᱤᱥ ᱟᱠᱟᱱᱟᱢ, ᱤᱧᱤᱧ ᱦᱮᱢᱟ ᱢᱟᱞᱤᱱᱤ᱾ ᱚᱲᱟᱜ ᱵᱟᱹᱧ ᱨᱩᱣᱟᱹᱲ ᱠᱟᱱ ᱛᱮᱢ ᱨᱟᱹᱜᱤ ᱟᱠᱟᱱᱟ? ᱟᱨᱮ, ᱤᱧ ᱫᱚ ᱪᱮᱫ ᱟᱢᱨᱮᱱ ᱦᱮᱨᱮᱞ ᱡᱮ ᱚᱲᱟᱜ ᱨᱩᱣᱟᱹᱲ ᱛᱮᱜᱮ ᱦᱩᱭᱟᱹᱧᱟ? ᱵᱷᱚᱜᱟᱱ, ᱵᱮᱜᱽ ᱨᱮ ᱪᱮᱫ ᱢᱮᱱᱟᱜ ᱛᱟᱭᱟ ᱧᱮᱞ ᱢᱮᱥᱮ᱾ ᱠᱷᱟᱹᱞᱤ ᱩᱠᱩ ᱵᱟᱲᱟ ᱜᱚᱫᱮᱫ ᱛᱟᱭᱟᱭ᱾ ᱡᱳᱨᱟᱭ ᱢᱟᱞᱮᱢ ᱯᱟᱪᱟᱨᱮᱜᱼᱟ᱾ ᱥᱟᱹᱲᱤ ᱪᱩᱞᱞᱩ ᱠᱟᱨᱵᱟᱨᱤ᱾ ᱵᱚᱦᱚᱜ ᱨᱮ ᱴᱩᱴᱩᱨᱤ ᱠᱟᱛᱮ ᱩᱢᱮᱨᱮᱢ ᱠᱚᱢ ᱜᱚᱫᱮᱜᱼᱟ, ᱦᱮᱸ? ᱤᱧᱟᱹᱜ ᱢᱮᱫ ᱨᱮ ᱫᱷᱩᱲᱤᱢ ᱮᱨᱮᱜᱼᱟ, ᱦᱮᱸ? ᱮᱭ, ᱵᱮᱜᱽ ᱨᱮ ᱪᱮᱫ ᱮᱢ ᱩᱠᱩ ᱟᱠᱟᱫᱼᱟ? ᱫᱮ, ᱢᱟ ᱞᱟᱹᱭ ᱢᱮ, ᱫᱮ, ᱢᱟ ᱞᱟᱹᱭ ᱢᱮ᱾ ᱵᱮᱜᱽ ᱨᱮᱫᱚ ᱢᱟᱞ ᱠᱚ ᱵᱟᱹᱱᱩᱜ ᱟᱹᱱᱤᱡ, ᱟᱲᱟᱜ ᱠᱟᱜ ᱵᱤᱱ᱾ ᱢᱟᱞ ᱵᱟᱝ ᱠᱟᱱᱟ ᱫᱚ ᱪᱮᱫ ᱪᱷᱟᱞ? ᱟᱨᱮ, ᱠᱞᱤᱯ ᱟᱢ? ᱦᱟᱱᱮ ᱥᱮᱛᱟᱜ ᱠᱷᱚᱱ ᱜᱩᱰ ᱜᱩᱰ ᱞᱤᱧ ᱯᱟᱸᱡᱟᱭᱮᱫ ᱢᱮᱭᱟ, ᱵᱟᱹᱞᱤᱧ ᱧᱟᱢ ᱞᱮᱫ ᱢᱮ ᱛᱮ ᱫᱷᱮᱱ ᱵᱟᱹᱴᱤ ᱨᱮᱞᱤᱧ ᱧᱩ ᱠᱮᱜᱼᱟ᱾ ᱥᱟᱞᱟ ᱮᱠᱮᱱ ᱫᱟᱜ᱾ ᱢᱤᱫᱴᱟᱝ ᱵᱩᱫᱩᱞ ᱫᱮ ᱥᱮ ᱢᱟᱹᱭᱨᱤ᱾ ᱵᱮᱜᱽ ᱨᱮ ᱢᱟᱞ ᱠᱚᱫᱚ ᱵᱟᱹᱱᱩᱜ ᱟᱹᱱᱤᱡ, ᱪᱟᱣᱞᱮ ᱢᱮᱱᱟᱜᱼᱟ᱾ ᱪᱚ, ᱤᱧᱟᱹᱜ ᱵᱷᱟᱹᱴᱤ ᱛᱮ ᱪᱚᱞᱚ, ᱢᱟᱞᱤᱧ ᱮᱢᱟ ᱵᱤᱱᱟ᱾ ᱟᱹᱞᱤᱧ ᱫᱚ ᱪᱮᱫ ᱦᱚᱸ ᱵᱟᱹᱞᱤᱧ ᱟᱸᱡᱚᱢᱟ᱾ ᱱᱚᱣᱟ ᱠᱚᱫᱚ ᱪᱮᱫ ᱵᱤᱱ ᱮᱦᱚᱵ ᱟᱠᱟᱫ? ᱵᱷᱩᱞ ᱵᱷᱩᱛᱨᱟᱝ ᱠᱟᱹᱦᱤ ᱠᱟ? ᱮᱱᱟᱝ ᱠᱷᱚᱱᱮᱢ ᱯᱤᱴᱤᱡ ᱯᱤᱴᱤᱡᱚᱜ ᱠᱟᱱᱟ ᱥᱟᱹᱲᱤ᱾ ᱦᱮᱸ? ᱫᱮ, ᱫᱮ ᱢᱟᱞᱤᱧ᱾ ᱟᱲᱟᱜ ᱠᱟᱜ ᱵᱤᱱ᱾ ᱟᱲᱟᱜ ᱠᱟᱜ ᱵᱤᱱ᱾ ᱟᱨᱮ, ᱥᱤᱢᱮᱢ ᱠᱩᱢᱵᱽᱲᱩ ᱟᱹᱜᱩ ᱟᱠᱟᱫᱮᱭᱟ, ᱦᱮᱸ? ᱯᱟᱹᱣᱨᱟᱹ ᱥᱟᱞᱟᱜ ᱫᱚ ᱟᱹᱰᱤ ᱡᱩᱛᱩᱜᱼᱟ᱾ ᱛᱤᱱᱟᱹᱜ ᱮᱢ ᱟᱹᱜᱩ ᱟᱠᱟᱫ ᱠᱚᱣᱟ ᱠᱤᱞᱤᱯ? ᱟᱹᱯᱩᱢ ᱛᱚᱛᱠᱟᱧ ᱟᱹᱜᱩ ᱟᱠᱟᱫ ᱵᱷᱚᱜᱟᱱ᱾ ᱜᱤᱫᱽᱨᱟᱹ? ᱜᱤᱫᱽᱨᱟᱹᱢ ᱠᱩᱢᱵᱽᱲᱩ ᱟᱠᱟᱫᱮᱭᱟ, ᱦᱮᱸ? ᱮ ᱯᱷᱩᱫᱟᱹᱱ, ᱦᱮᱸ? ᱱᱚᱣᱟ ᱢᱟ ᱟᱹᱰᱤ ᱡᱷᱟᱢᱮᱞᱟ ᱵᱮᱯᱟᱨ ᱠᱟᱱ ᱜᱮᱭᱟ᱾ ᱪᱚᱞᱚ ᱞᱟᱝ ᱵᱟᱜᱟᱜᱼᱟ᱾ ᱮ, ᱯᱩᱞᱤᱥ! ᱭᱟ, ᱫᱟᱹᱲ ᱢᱮᱭᱟ! ᱮ, ᱦᱟᱯᱮ, ᱭᱟ, ᱫᱟᱹᱲ ᱢᱮᱭᱟ! ᱦᱟᱯᱮ᱾ ᱭᱟ, ᱫᱟᱹᱲ ᱢᱮᱭᱟ! ᱮᱱᱟ ᱢᱟᱥᱮ, ᱱᱤᱛ ᱦᱚᱸ ᱵᱩᱠᱟᱹ ᱨᱮ ᱢᱟᱭᱟᱢ ᱢᱮᱱᱟᱜ ᱜᱮᱭᱟ? ᱦᱮᱸ? ᱵᱟᱝᱟ, ᱵᱟᱝᱟ, ᱟᱢ ᱫᱚ ᱤᱧᱤᱧ ᱟᱹᱥᱩᱞ ᱦᱟᱨᱟ ᱢᱮᱜᱮᱭᱟ᱾ ᱦᱮᱸ, ᱦᱮᱸ, ᱟᱢ ᱫᱚ ᱚᱠᱚᱭ ᱦᱚᱸ ᱵᱟᱠᱚ ᱪᱤᱠᱟᱹ ᱫᱟᱲᱮᱭᱟᱢᱟ᱾ ᱦᱮᱸ, ᱥᱚᱱᱟ ᱛᱤᱧ, ᱵᱮᱴᱟ ᱛᱤᱧ, ᱤᱧ ᱴᱷᱮᱱ ᱜᱮ ᱟᱢ ᱫᱚᱢ ᱛᱟᱦᱮᱱᱟ᱾ ᱦᱮᱸ, ᱦᱳᱭ, ᱤᱧ ᱟᱢᱤᱧ ᱟᱹᱥᱩᱞ ᱦᱟᱨᱟ ᱢᱮᱭᱟ, ᱤᱧ ᱟᱢᱤᱧ ᱟᱹᱥᱩᱞ ᱦᱟᱨᱟ ᱢᱮᱭᱟ, ᱤᱧᱤᱡ ᱵᱮᱴᱟ, ᱤᱧᱤᱡ ᱥᱚᱱᱟ᱾ ᱦᱮᱸ, ᱦᱮᱸ, ᱵᱟᱵᱟ, ᱟᱹᱰᱤ ᱡᱳᱨᱤᱧ ᱠᱩᱥᱤᱭᱟᱢᱟ᱾ ᱤᱧᱤᱡ ᱥᱚᱱᱟ ᱛᱤᱧ, ᱤᱧᱤᱡ ᱵᱮᱴᱟ ᱛᱤᱧ᱾ ᱮ ᱠᱤᱥᱟᱹᱬ ᱜᱚᱢᱠᱮ, ᱡᱷᱟᱢᱮᱞᱟ ᱯᱟᱜᱽᱞᱤᱡ ᱜᱤᱫᱽᱨᱟᱹᱭ ᱦᱩᱭ ᱠᱟᱱᱟ᱾ ᱪᱮᱫ ᱮᱢ ᱞᱟᱹᱭ ᱠᱮᱜᱼᱟ? ᱡᱷᱟᱢᱮᱞᱟ ᱯᱟᱜᱽᱞᱤᱡ ᱜᱤᱫᱽᱨᱟᱹᱭ ᱦᱩᱭ ᱠᱟᱱᱟ ᱟᱨ ᱠᱚᱞᱮ ᱨᱮ ᱦᱚᱵᱚᱨ ᱟᱛᱮ ᱪᱚᱜ ᱟᱭ ᱠᱟᱱᱟᱭ᱾ ᱥᱚᱜ ᱟᱭ ᱠᱟᱱᱟᱭ? ᱪᱤᱠᱟᱹᱛᱮ ᱜᱤᱫᱽᱨᱟᱹ ᱫᱚ ᱦᱩᱭᱱᱟ ᱯᱟᱜᱽᱞᱤ? ᱚᱱᱟ ᱠᱟᱛᱷᱟ ᱤᱧ ᱫᱚ ᱪᱤᱠᱟᱹᱛᱤᱧ ᱞᱟᱹᱭ ᱟᱵᱤᱱᱟ? ᱟᱹᱵᱤᱱ ᱜᱮ ᱪᱟᱞᱟᱣ ᱟᱛᱮ ᱧᱮᱞ ᱟᱹᱜᱩᱭ ᱵᱤᱱ ᱥᱮ᱾ ᱛᱚᱵᱟ, ᱛᱚᱵᱟ, ᱛᱚᱵᱟ᱾ ᱪᱮᱫ ᱠᱟᱨᱵᱟᱨ? ᱥᱤ, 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 ᱥᱤ᱾ ᱯᱟᱜᱽᱞᱤ ᱜᱤᱫᱽᱨᱟᱹ ᱦᱩᱭ ᱟᱠᱟᱱᱟ᱾ ᱚᱠᱚᱭ ᱦᱟᱨᱟᱢᱤ ᱠᱟᱱᱟᱭ ᱩᱱᱤ ᱫᱚ? ᱱᱚᱝᱠᱟᱭ ᱠᱟᱹᱢᱤ ᱠᱮᱜᱼᱟ? ᱵᱟᱦ, ᱪᱟᱞᱟᱣ ᱠᱟᱛᱮ ᱧᱮᱞ ᱟᱹᱜᱩ ᱞᱮᱜᱮ᱾ ᱱᱩᱭ ᱫᱚ ᱤᱧᱤᱡ ᱵᱮᱴᱟ ᱠᱟᱱᱟᱭ᱾ ᱱᱩᱭ ᱫᱚ ᱤᱧᱤᱡ ᱵᱮᱴᱟ ᱯᱷᱤᱠᱩ ᱠᱟᱱᱟᱭ᱾ ᱮᱭ, ᱠᱷᱚᱵᱚᱨᱫᱟᱨ, ᱤᱧᱤᱡ ᱜᱤᱫᱽᱨᱟᱹ ᱡᱩᱫᱤ ᱡᱟᱦᱟᱸᱭ ᱯᱮ ᱨᱮᱡᱮᱧᱟ, ᱢᱮᱱᱠᱷᱟᱱ ᱜᱚᱡ ᱩᱛᱟᱹᱨ ᱯᱮᱭᱟᱹᱧ᱾ ᱪᱟᱞᱟᱜ ᱯᱮ, ᱪᱟᱞᱟᱜ ᱯᱮ, ᱢᱮᱛᱟ ᱯᱮ ᱠᱟᱹᱱᱟᱹᱧ, ᱪᱟᱞᱟᱜ ᱯᱮ᱾ ᱵᱟᱝᱟ ᱵᱮᱴᱟ, ᱟᱞᱚᱢ ᱨᱟᱜ ᱛᱤᱧᱟ ᱵᱮᱴᱟ, ᱟᱞᱚᱢ ᱨᱟᱜ ᱛᱤᱧᱟ, ᱛᱷᱤᱨ ᱜᱚᱫᱚᱜ ᱟᱭ, ᱥᱚᱱᱟ ᱵᱮᱴᱟ, ᱛᱷᱤᱨ ᱜᱚᱫᱚᱜ ᱟᱭ, ᱟᱞᱚᱢ ᱨᱟᱜᱟ ᱵᱟᱵᱟ᱾ ᱵᱟᱝᱟ ᱵᱮᱴᱟ, ᱟᱞᱚᱢ ᱨᱟᱜ ᱛᱤᱧᱟ ᱵᱮᱴᱟ, ᱟᱞᱚᱢ ᱨᱟᱜ ᱛᱤᱧᱟ, ᱛᱷᱤᱨ ᱜᱚᱫᱚᱜ ᱟᱭ, ᱥᱚᱱᱟ ᱵᱮᱴᱟ, ᱛᱷᱤᱨ ᱜᱚᱫᱚᱜ ᱟᱭ᱾ ᱱᱩᱭ ᱜᱤᱫᱽᱨᱟᱹ ᱟᱯᱟᱛ ᱩᱠᱩᱨᱮᱡ ᱮᱱᱟ? ᱞᱟᱹᱭᱟᱫ ᱯᱮᱭᱟᱹᱧ ᱥᱮ, ᱵᱟᱯᱮ ᱵᱩᱡᱷᱟᱹᱣ ᱫᱟᱲᱮᱭᱟᱜ ᱠᱟᱱᱟ, ᱟᱨᱦᱚᱸ ᱯᱮ ᱛᱮᱛᱷᱟᱜ ᱠᱟᱱᱟ, ᱤᱴᱟᱹ ᱛᱤᱧ ᱪᱟᱯᱟᱫ ᱯᱮᱭᱟ ᱱᱟᱦᱟᱜ᱾ ᱪᱮᱫ ᱞᱮᱠᱟ ᱯᱮ ᱢᱚᱱᱮ ᱥᱟᱹᱨᱤ ᱜᱮ ᱜᱤᱫᱽᱨᱟᱹ ᱢᱟ ᱟᱹᱰᱤ ᱪᱚᱨᱚᱠᱟᱭ ᱫᱚ᱾ ᱯᱟᱜᱽᱞᱤ, ᱢᱟᱥᱮ ᱢᱟᱥᱮ ᱟᱹᱪᱩᱨᱮᱢ ᱧᱮᱞᱮᱭᱟ ᱞᱮ᱾ ᱟᱯᱮᱭᱟᱜ ᱠᱟᱛᱷᱟ ᱪᱮᱫᱟᱜ ᱤᱧ ᱟᱸᱡᱚᱢᱟ? ᱜᱤᱫᱽᱨᱟᱹ ᱢᱮᱫ ᱦᱟᱸᱜ ᱪᱮᱫᱟᱜ ᱤᱧ ᱫᱮᱠᱷᱟᱣ ᱟᱯᱮᱭᱟ? ᱵᱟᱝᱟ, ᱵᱟᱝᱟ᱾ ᱪᱟᱞᱟᱜ ᱯᱮ, ᱪᱟᱞᱟᱜ ᱯᱮ, ᱢᱮᱛᱟ ᱯᱮ ᱠᱟᱹᱱᱟᱹᱧ᱾ ᱵᱟᱝᱟ, ᱵᱟᱝᱟ᱾ ᱧᱮᱞᱮ ᱯᱮ ᱱᱟ, ᱧᱮᱞᱮ ᱯᱮ, ᱜᱤᱫᱽᱨᱟᱹ ᱧᱮᱞᱮ ᱯᱮ᱾ ᱜᱤᱫᱽᱨᱟᱹ ᱢᱟᱱᱟᱭ ᱪᱚᱨᱚᱠ ᱜᱮᱭᱟ, ᱟᱯᱟᱛ ᱵᱟᱹᱱᱩᱜ᱾ ᱚᱠᱟᱜ ᱠᱟᱱ ᱛᱟᱯᱮᱭᱟᱹᱧ ᱟᱯᱮ ᱫᱚ? ᱥᱚᱭᱛᱟᱱ ᱠᱟᱹᱦᱤᱠᱟᱨ! ᱤᱧᱤᱡ ᱜᱤᱫᱽᱨᱟᱹ ᱯᱮ ᱦᱟᱛᱟᱣᱮᱭᱟ, ᱤᱧᱤᱡ ᱜᱤᱫᱽᱨᱟᱹ ᱯᱮ ᱦᱟᱛᱟᱣᱮᱭᱟ᱾ ᱵᱚᱦᱚᱜ ᱤᱧ ᱯᱚᱥᱟᱜ ᱛᱟᱯᱮᱭᱟ ᱱᱚᱣᱟ ᱤᱴᱟᱹ ᱛᱮ᱾ ᱦᱮᱸ? ᱦᱮᱸ? ᱤᱧᱤᱡ ᱜᱤᱫᱽᱨᱟᱹ ᱠᱚ ᱦᱟᱛᱟᱣ ᱛᱤᱧᱟ᱾ ᱦᱮᱸ? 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 ᱥᱮᱴᱮᱨᱮᱱᱟᱭ ᱱᱤᱛᱚᱜ ᱫᱚ ᱡᱷᱚᱛᱚ ᱥᱚᱵ ᱡᱷᱟᱢᱮᱞᱟ ᱯᱟᱹᱴᱤ᱾ ᱪᱮᱞᱮᱭᱟ, ᱜᱟᱹᱰᱤ ᱫᱚᱢ ᱢᱮᱱᱮᱡ ᱠᱮᱜᱼᱟ ᱥᱮ ᱪᱮᱫ? ᱱᱚᱣᱟ ᱥᱟᱲᱟ ᱜᱟᱹᱰᱤ ᱠᱷᱟᱹᱛᱤᱨ ᱯᱩᱞᱤᱥᱟᱜ ᱢᱮᱫ ᱨᱮ ᱫᱷᱩᱲᱤ ᱮᱨ ᱟᱹᱰᱤ ᱢᱩᱥᱠᱤᱞ ᱵᱩᱡᱷᱟᱹᱜ ᱠᱟᱱᱟ, ᱵᱟᱲᱟᱭᱟᱢ? ᱦᱟᱱᱟ ᱵᱮᱯᱟᱨᱴᱟᱜ ᱪᱮᱫ ᱮᱢ ᱪᱤᱠᱟᱹ ᱠᱮᱜᱼᱟ ᱢᱟᱥᱮ? ᱮᱭ, ᱧᱤᱫᱟᱹ ᱵᱮᱲᱟᱢ ᱫᱮᱠᱷᱟᱜᱼᱟ᱾ ᱚᱱᱟ ᱨᱮᱱᱟᱜ ᱡᱟᱦᱟᱱᱟᱜ ᱢᱤᱫᱴᱮᱱ ᱪᱤᱠᱟᱹᱭ ᱢᱮ᱾ ᱦᱮᱸ, ᱦᱮᱸ᱾ ᱟᱨᱮ, ᱩᱱᱤ ᱥᱩᱱᱤᱞᱟᱜ ᱵᱮᱯᱟᱨᱴᱟ, ᱩᱱᱤ ᱫᱚᱧ ᱥᱮᱴᱮᱨ ᱟᱠᱟᱫᱮᱭᱟ᱾ ᱟᱨᱮ, ᱩᱱᱤ ᱜᱮᱛᱚ ᱜᱟᱹᱰᱤ ᱢᱟ ᱮᱢ ᱠᱟᱣᱫᱤᱧᱟ᱾ ᱚ᱾ ᱥᱟᱹᱨᱤᱜᱮ ᱟᱢ ᱢᱤᱫᱴᱮᱱ ᱦᱚᱲ ᱠᱟᱱᱟᱢ ᱢᱟᱭᱨᱤ᱾ ᱟᱨᱮ ᱩᱥᱛᱟᱫ, ᱫᱮᱞᱟ ᱱᱚᱣᱟ ᱠᱚᱪᱟ ᱥᱮᱱ ᱦᱤᱡᱩᱜ ᱢᱮ, ᱫᱮᱞᱟ᱾ ᱵᱟᱝᱟ ᱵᱚᱥ, ᱱᱚᱱᱛᱮ ᱜᱮ ᱫᱮᱞᱟ᱾ ᱟᱢ ᱞᱟᱹᱜᱤᱫ ᱩᱥᱩᱞ ᱢᱟᱹᱪᱤᱧ ᱥᱟᱯᱷᱟ ᱵᱟᱲᱟ ᱟᱠᱟᱜᱼᱟ᱾ ᱪᱮᱞᱮᱭᱟ ᱡᱚᱱᱟ, ᱦᱚᱞᱟ ᱞᱟᱝᱜᱩ ᱟᱨ ᱠᱟᱹᱞᱤ ᱪᱮᱛᱟ ᱠᱷᱩᱵ ᱮᱢ ᱯᱤᱴᱟᱹᱣ ᱟᱠᱟᱫ ᱠᱤᱱᱟ? ᱦᱮᱸ, ᱞᱟᱝᱜᱩᱣᱟᱜ ᱞᱟᱥ ᱛᱮᱫ ᱜᱮ ᱡᱮ ᱵᱟᱹᱧ ᱵᱟᱹᱛᱤᱞ ᱟᱠᱟᱫ ᱛᱟᱭᱟ, ᱚᱱᱟ ᱜᱮ ᱵᱟᱧᱪᱟᱣ ᱮᱱᱟ᱾ ᱛᱮᱦᱮᱧ 10 ᱫᱤᱱ ᱦᱩᱭᱩᱜ ᱠᱟᱱᱟ, ᱯᱮ ᱯᱮᱭᱟ ᱦᱳᱞ ᱨᱮᱱᱟᱜ ᱵᱞᱟᱠ ᱨᱮᱱᱟᱜ ᱴᱟᱠᱟ ᱜᱮ ᱵᱟᱹᱧ ᱧᱟᱢ ᱟᱠᱟᱫᱼᱟ᱾ ᱥᱟᱲᱟ ᱮᱢᱚᱱᱤᱧ ᱡᱷᱟᱲ ᱟᱠᱟᱫ ᱠᱚᱫᱚ, ᱯᱩᱨᱟᱹ 2000 ᱴᱟᱠᱟᱧ ᱠᱟᱢᱟᱣ ᱟᱠᱟᱫᱼᱟ᱾ ᱜᱩᱨᱩ, ᱡᱚᱱᱟ ᱦᱚᱞᱟ ᱞᱟᱝᱜᱩ ᱡᱟᱦᱟᱸ ᱡᱷᱟᱲ ᱮᱢ ᱠᱟᱣᱫᱮᱭᱟ ᱥᱮ, ᱢᱤᱫᱴᱟᱝ ᱦᱟᱱᱟ ᱰᱟᱴᱟ ᱢᱮᱱᱟᱜ ᱛᱟᱭᱟ ᱥᱮ ᱵᱟᱝᱟ ᱛᱟᱨ? ᱯᱩᱨᱟᱹ ᱵᱟᱨ ᱪᱟᱸᱫᱚ ᱠᱟᱲ ᱵᱤᱪᱷᱱᱟᱹ ᱨᱮ ᱜᱤᱛᱤᱡ ᱠᱟᱛᱮ ᱠᱷᱟᱹᱞᱤ ᱠᱩᱠᱢᱩ ᱠᱚ ᱧᱮᱞ ᱦᱩᱭᱩᱜ ᱛᱟᱭᱟ, ᱠᱩᱠᱢᱩ᱾ ᱨᱟᱡᱩ, ᱨᱟᱥᱛᱟ ᱨᱮ ᱡᱷᱟᱢᱮᱞᱟ ᱪᱮᱫ ᱨᱮᱭᱟᱜ? ᱦᱟᱢᱞᱟ ᱯᱟᱹᱴᱤ ᱠᱚ ᱫᱟᱹᱲᱤᱭᱟ ᱪᱮᱫᱟᱜ? ᱥᱟᱞᱟ ᱦᱚᱥᱣᱟᱹᱧ ᱢᱮ, ᱡᱚᱛᱚᱣᱟᱜ ᱤᱧ ᱞᱟᱹᱭᱟ᱾ ᱟᱨᱮ ᱩᱥᱛᱟᱫ, ᱠᱷᱚᱵᱚᱨ ᱱᱤᱛ ᱦᱚᱸ ᱵᱟᱢ ᱧᱟᱢ ᱟᱠᱟᱫᱼᱟ? ᱟᱨᱮ ᱡᱷᱟᱢᱮᱞᱟ ᱯᱟᱜᱽᱞᱤ, ᱚᱱᱟ ᱦᱚᱨ ᱫᱷᱟᱨᱮ ᱨᱮ ᱜᱤᱛᱤᱡ ᱠᱚ ᱛᱟᱦᱮᱸ ᱥᱮ, ᱩᱱᱤ ᱴᱷᱮᱱ ᱱᱤᱛᱚᱜ ᱢᱤᱫᱴᱟᱝ ᱛᱟᱡᱟ ᱜᱤᱫᱽᱨᱟᱹ ᱢᱮᱱᱟᱭᱟ᱾ ᱢᱟᱱᱮ ᱟᱡ ᱠᱤ ᱛᱟᱡᱟ ᱠᱷᱚᱵᱚᱨ? ᱟᱵᱚᱣᱟᱜ ᱵᱚᱥᱛᱤ ᱨᱮ ᱢᱤᱫᱴᱤᱡ ᱛᱟᱡᱟ ᱜᱤᱫᱽᱨᱟᱹ ᱩᱯᱮᱞ ᱟᱠᱟᱱᱟ᱾ ᱛᱟᱡᱟ ᱜᱤᱫᱽᱨᱟᱹ? ᱯᱟᱜᱽᱞᱤᱭᱟᱜ ᱠᱚᱞᱮ ᱨᱮ ᱦᱮᱡ ᱮᱱᱟᱭ ᱪᱤᱠᱟᱹᱛᱮ? ᱤᱧ ᱦᱚᱸ ᱛᱚ ᱱᱚᱣᱟ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ ᱵᱚᱭᱦᱟ ᱠᱚ, ᱚᱠᱟ ᱠᱷᱚᱱᱮ ᱦᱮᱡ ᱮᱱᱟ ᱱᱩᱭ ᱜᱤᱫᱽᱨᱟᱹ ᱫᱚ? ᱛᱤᱱ ᱢᱟᱨᱟᱝᱤᱡ ᱜᱤᱫᱽᱨᱟᱹ? ᱟᱨᱮ ᱦᱚᱯᱚᱱ ᱦᱚᱯᱚᱱ, ᱵᱟᱞᱮ ᱵᱩᱥᱟᱹᱜ, ᱵᱟᱨ ᱯᱮ ᱫᱤᱱ ᱨᱤᱱᱤᱡ ᱜᱤᱫᱽᱨᱟᱹ᱾ ᱩᱱᱤ ᱯᱟᱜᱽᱞᱤ ᱜᱤᱫᱽᱨᱟᱹᱭ ᱵᱟᱝ ᱠᱟᱱᱟ ᱛᱚ? ᱱᱚᱝᱠᱟᱢ ᱧᱮᱞ ᱟᱠᱟᱫᱮᱭᱟ? ᱵᱟᱢ ᱧᱮᱞ ᱟᱠᱟᱫᱮᱭᱟ? ᱮᱱᱠᱷᱟᱱ ᱩᱱᱤ ᱯᱟᱜᱽᱞᱤ ᱜᱤᱫᱽᱨᱟᱹᱭ ᱦᱩᱭᱩᱜᱼᱟ ᱪᱤᱠᱟᱹᱛᱮ? ᱟᱨᱮ ᱫᱩᱨ ᱜᱟᱫᱷᱟ, ᱥᱮᱛᱟᱜ ᱯᱟᱭᱟᱨ ᱨᱮ ᱟᱱᱛᱟ ᱡᱤᱱᱤᱥᱮ ᱩᱫᱩᱜ ᱵᱟᱲᱟᱭᱮᱫᱼᱟ᱾ ᱮᱭ ᱪᱚᱞᱚ ᱥᱮᱭᱟ, ᱧᱮᱞ ᱟᱹᱜᱩ ᱞᱮᱜᱮ ᱵᱚᱱ᱾ ᱵᱟᱝ ᱞᱟᱹᱭᱩᱜᱼᱟ, ᱯᱟᱞᱮ ᱚᱱᱛᱮ ᱨᱮ ᱡᱟᱦᱟᱱᱟᱜ ᱢᱟᱞ ᱯᱟᱹᱱᱤ ᱟᱢᱫᱟᱱᱤ ᱵᱟᱹᱲᱤᱡᱚᱜ ᱠᱷᱟᱱ᱾ ᱪᱚᱞᱚ ᱵᱚᱱ᱾ ᱱᱚᱣᱟ ᱵᱚᱥᱛᱤ ᱨᱮ ᱵᱤᱫᱷᱣᱟ ᱜᱤᱫᱽᱨᱟᱹ ᱠᱚᱫᱚ ᱵᱟᱞᱮ ᱛᱟᱦᱮᱸ ᱦᱚᱪᱚ ᱟᱠᱚᱣᱟ᱾ ᱵᱟᱝ, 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 ᱵᱤᱫᱷᱣᱟ ᱜᱤᱫᱽᱨᱟᱹ ᱠᱚᱫᱚ ᱵᱟᱞᱮ ᱛᱟᱦᱮᱸ ᱦᱚᱪᱚ ᱟᱠᱚᱣᱟ᱾ ᱚᱠᱚᱭ? ᱠᱟᱛᱷᱟ ᱨᱮ ᱚᱠᱚᱭ ᱞᱟᱹᱭ ᱠᱮᱜᱼᱟ? ᱜᱤᱫᱽᱨᱟᱹ ᱫᱚ ᱱᱚᱰᱮ ᱜᱮ ᱛᱟᱦᱮᱱᱟᱭ᱾ ᱟᱨ ᱡᱷᱟᱢᱮᱞᱟ ᱛᱟᱭᱚᱢ ᱨᱮ ᱡᱩᱫᱤ ᱡᱟᱦᱟᱸᱭ ᱯᱮ ᱞᱟᱜᱟᱜᱼᱟ, ᱮᱱᱠᱷᱟᱱ ᱤᱧ ᱢᱟ ᱵᱷᱟᱹᱜᱤ ᱴᱷᱤᱠ ᱯᱮ ᱵᱟᱲᱟᱭ ᱜᱮᱭᱟ᱾ ᱪᱟᱞᱟᱜ ᱯᱮ᱾ ᱮᱭ, ᱟᱯᱮ ᱫᱚ ᱪᱟᱞᱟᱜ ᱯᱮ᱾ ᱤᱧᱤᱡ ᱜᱤᱫᱽᱨᱟᱹ ᱱᱤᱛᱚᱜ ᱮ ᱫᱩᱫᱩᱭᱟ᱾ ᱪᱟᱞᱟᱜ ᱯᱮ᱾ ᱦᱮᱸ? ᱤᱧᱟᱜ ᱫᱚ ᱪᱮᱫ ᱞᱟᱡᱟᱣ ᱵᱟᱹᱪᱩᱜ ᱛᱮ? ᱦᱮᱸ? ᱤᱧᱤᱡ ᱜᱤᱫᱽᱨᱟᱹ ᱱᱤᱛᱚᱜ ᱮ ᱫᱩᱫᱩᱭᱟ᱾ ᱦᱮᱸ? ᱵᱟᱠᱚ ᱨᱟᱜᱟ ᱵᱮᱴᱟ, ᱵᱟᱠᱚ ᱨᱟᱜᱟ᱾ ᱦᱮᱸ, ᱱᱮ, ᱫᱩᱫᱩ ᱜᱚᱫᱟᱭ᱾ ᱦᱮᱸ, ᱵᱟᱯᱮ ᱯᱟᱹᱛᱭᱟᱹᱜ ᱠᱟᱱᱟ ᱯᱟᱞᱮ? ᱱᱩᱭ ᱫᱚ ᱤᱧᱤᱡ ᱜᱤᱫᱽᱨᱟᱹ ᱠᱟᱱᱟᱭ᱾ ᱫᱩᱫᱩ ᱜᱚᱫᱟᱭ᱾ ᱦᱚᱸ, ᱥᱚᱱᱟ ᱵᱮᱴᱟ ᱛᱤᱧ, ᱦᱚᱸ, ᱦᱚᱸ, ᱛᱷᱤᱨ ᱜᱚᱫᱚᱜᱼᱟᱭ, ᱦᱚᱸ᱾ ᱱᱚᱜᱼᱚᱭ ᱛᱚ, ᱱᱚᱜᱼᱚᱭ ᱛᱚ᱾ ᱱᱩᱭ ᱢᱟ ᱨᱮᱸᱜᱮᱡ ᱟᱠᱟᱫᱮᱭᱟ᱾ ᱪᱮᱫ ᱦᱩᱭᱩᱜᱼᱟ? ᱠᱟᱹᱡ ᱪᱩᱞᱩᱝ ᱦᱚᱸ ᱛᱚᱣᱟ ᱵᱟᱹᱱᱩᱜ ᱟᱱᱟ᱾ ᱦᱮᱸ? ᱦᱮᱸ? ᱤᱧᱤᱡ ᱜᱤᱫᱽᱨᱟᱹ ᱪᱮᱫ ᱮ ᱡᱚᱢᱟ? ᱪᱮᱫ ᱮ ᱡᱚᱢᱟ ᱤᱧᱤᱡ ᱜᱤᱫᱽᱨᱟᱹ? ᱦᱮᱸ? ᱛᱷᱤᱨᱚᱜ ᱢᱮ ᱵᱮᱴᱟ, ᱛᱷᱤᱨᱚᱜ ᱢᱮ᱾ ᱵᱟᱠᱚ ᱨᱟᱜᱟ ᱵᱮᱴᱟ᱾ ᱠᱟᱞᱳ᱾ ᱞᱟᱹᱭ ᱢᱮ᱾ ᱢᱤᱫᱴᱟᱝ ᱠᱟᱹᱢᱤ ᱢᱮ᱾ ᱟᱵᱚᱭᱤᱡ ᱵᱷᱟᱵᱤ ᱴᱷᱮᱱ ᱪᱟᱞᱟᱜ ᱢᱮ᱾ ᱢᱤᱫᱴᱟᱝ ᱥᱮᱬᱟ ᱴᱟᱹᱴᱭᱟᱹ ᱟᱨ ᱪᱟᱢᱚᱪ ᱟᱹᱜᱩᱭ ᱢᱮ᱾ ᱟᱨ ᱫᱚᱠᱟᱱ ᱠᱷᱚᱱᱟᱜ ᱢᱤᱫ ᱴᱟᱹᱴᱭᱟᱹ ᱞᱚᱞᱚ ᱛᱚᱣᱟ 5 ᱢᱤᱱᱤᱴ ᱵᱷᱤᱛᱤᱨ ᱟᱹᱜᱩᱭ ᱢᱮ᱾ ᱱᱤᱛᱚᱜ ᱜᱤᱧ ᱟᱹᱜᱩᱭᱟ, ᱜᱩᱨᱩ᱾ ᱞᱚᱜᱚᱱ ᱪᱟᱞᱟᱜ ᱢᱮ᱾ ᱵᱟᱠᱚ ᱨᱟᱜᱟ ᱵᱮᱴᱟ, ᱵᱟᱠᱚ ᱨᱟᱜᱟ᱾ ᱤᱧᱤᱡ ᱜᱤᱫᱽᱨᱟᱹ ᱨᱮᱸᱜᱮᱡ ᱟᱠᱟᱫᱮᱭᱟ᱾ ᱪᱮᱫ ᱦᱩᱭᱩᱜᱼᱟ ᱢᱟᱥᱮ, ᱪᱮᱫ ᱦᱩᱭᱩᱜᱼᱟ? ᱮᱠᱵᱟᱨᱮ ᱵᱟᱞᱮ ᱵᱮᱠᱮᱨ ᱜᱤᱫᱽᱨᱟᱹ ᱠᱟᱱᱟᱭᱟ ᱡᱚᱱᱟ᱾ ᱥᱟᱞᱟ ᱩᱠᱩ ᱩᱠᱩ ᱛᱟᱱ ᱚᱠᱟ ᱠᱚ ᱠᱟᱹᱢᱤᱭᱟ ᱡᱮ᱾ ᱵᱟᱧᱪᱟᱜᱼᱟᱭ ᱥᱮ ᱵᱟᱝᱟ ᱚᱱᱟᱜᱤᱧ ᱩᱭᱦᱟᱹᱨ ᱵᱟᱲᱟᱭᱮᱫᱼᱟ᱾ ᱵᱟᱧᱪᱟᱜᱼᱟᱭ, ᱵᱟᱧᱪᱟᱜᱼᱟᱭ᱾ ᱟᱢ ᱫᱚ ᱪᱮᱫ ᱮᱢ ᱢᱚᱱᱮ ᱠᱮᱜᱼᱟ? ᱜᱤᱫᱽᱨᱟᱹ ᱫᱚ ᱪᱮᱫ ᱱᱚᱰᱮ ᱜᱩᱡᱩᱜ ᱦᱮᱡ ᱟᱠᱟᱱᱟ? ᱛᱤᱥ ᱦᱚᱸ ᱵᱟᱝᱟ᱾ ᱛᱤᱥ ᱦᱚᱸ ᱵᱟᱝᱟ᱾ ᱩᱱᱤ ᱫᱚ ᱱᱚᱝᱠᱟ ᱠᱟᱛᱮ ᱜᱮ ᱵᱟᱧᱪᱟᱜᱼᱟᱭ᱾ ᱩᱱᱤ ᱫᱚ ᱵᱟᱧᱪᱟᱣ ᱛᱮᱜᱮ ᱦᱩᱭᱩᱜᱼᱟ᱾ ᱛᱚᱣᱟᱧ ᱟᱹᱜᱩ ᱟᱠᱟᱫᱼᱟ, ᱜᱩᱨᱩ᱾ ᱦᱮᱸ, ᱡᱷᱟᱢᱮᱞᱟ ᱮᱢᱟᱭ ᱢᱮ ᱟᱨ ᱞᱟᱹᱭᱟᱭ ᱢᱮ ᱵᱟᱹᱭ ᱵᱟᱹᱭ ᱛᱮ ᱧᱩ ᱦᱚᱪᱚᱭ ᱢᱟᱭ᱾ ᱱᱩᱭ ᱜᱤᱫᱽᱨᱟᱹ ᱫᱚ ᱪᱮᱫ ᱛᱚᱣᱟᱭ ᱧᱩᱭᱟ ᱛᱚ? ᱢᱤᱫ ᱫᱷᱟᱣ ᱞᱟᱝ ᱵᱷᱩᱠᱲᱟᱹᱣ ᱢᱮᱭᱟ ᱥᱟᱞᱟ ᱫᱟᱠᱟ ᱞᱟᱡ ᱨᱮ᱾ ᱦᱟᱹᱛᱤ ᱦᱚᱯᱚᱱᱟᱜ ᱠᱟᱛᱷᱟᱢ ᱟᱸᱡᱚᱢ ᱟᱠᱟᱫᱼᱟ? ᱱᱩᱭ ᱜᱤᱫᱽᱨᱟᱹ ᱛᱚᱣᱟ ᱵᱟᱭ ᱧᱩᱭ ᱠᱷᱟᱱ ᱫᱚ ᱪᱮᱫ ᱟᱢᱟᱜ ᱫᱚᱠᱟᱱ ᱨᱮᱱᱟᱜ ᱪᱟᱭ ᱧᱩᱭᱟ? ᱮᱢᱟᱭ ᱢᱮᱥᱮ, ᱢᱤᱫ ᱫᱷᱟᱣ ᱪᱚᱲᱟᱣ ᱜᱚᱫ ᱠᱟᱭ ᱢᱮ᱾ ᱵᱟᱝ, ᱵᱟᱝ, ᱡᱚᱦᱟᱨ ᱜᱮ ᱩᱥᱛᱟᱫ᱾ ᱢᱤᱫ ᱫᱷᱟᱣ ᱠᱷᱟᱱ ᱜᱮ ᱪᱟᱵᱟ ᱩᱛᱟᱹᱨ ᱜᱚᱫᱚᱜᱼᱟ᱾ ᱟᱢᱟᱜ ᱢᱤᱫ ᱫᱷᱟᱣ ᱠᱷᱟᱱ ᱜᱮ ᱢᱟᱭᱟᱢ ᱜᱟᱰᱟᱢ ᱞᱤᱸᱜᱤ ᱦᱚᱪᱚᱭᱟ, ᱟᱨ ᱫᱩᱥᱨᱟᱹ ᱫᱷᱟᱣ ᱫᱚ ᱵᱟᱭ ᱞᱟᱹᱠᱛᱤᱜᱼᱟ᱾ ᱱᱩᱭ ᱥᱟᱞᱟ ᱫᱚ ᱪᱮᱫ ᱤᱧ ᱪᱤᱠᱟᱹᱭᱟ ᱢᱟᱥᱮ? ᱫᱟᱫᱟᱞ ᱥᱮᱱ ᱠᱟᱛᱮ ᱵᱟᱹᱧ ᱫᱟᱞ ᱫᱟᱲᱮᱭᱟᱭ ᱠᱟᱱᱟ᱾ ᱱᱮ ᱵᱮᱴᱟ ᱱᱮ, ᱤᱧᱤᱡ ᱵᱟᱹᱵᱩ ᱡᱚᱢ ᱜᱚᱫ ᱛᱤᱧᱟᱭ᱾ ᱱᱮ ᱵᱮᱴᱟ ᱱᱮ, ᱤᱧᱤᱡ ᱵᱟᱹᱵᱩ ᱫᱩᱫᱩᱭ ᱱᱚᱢᱮᱜᱼᱟ, ᱫᱩᱫᱩ ᱱᱚᱢ ᱠᱟᱛᱮ ᱪᱮᱯᱮ ᱜᱚᱫᱟᱭ᱾ ᱟᱯᱮ ᱫᱚ ᱟᱹᱰᱤ ᱯᱮ ᱱᱟᱯᱟᱭᱟ, ᱟᱯᱮ ᱫᱚ ᱟᱹᱰᱤ ᱯᱮ ᱱᱟᱯᱟᱭᱟ᱾ ᱥᱚᱱᱟ ᱛᱤᱧ ᱵᱮᱴᱟ ᱛᱤᱧ ᱱᱚᱢ ᱜᱚᱫᱟᱭ, ᱱᱚᱢ ᱜᱚᱫᱟᱭ᱾ ᱛᱟᱦᱮᱱᱚᱜ, ᱛᱟᱦᱮᱱᱚᱜ᱾ ᱥᱮᱨ, ᱛᱮᱦᱮᱧ ᱟᱞᱮ ᱵᱤᱱᱤᱰ ᱮᱛᱚᱦᱚᱵᱚᱜ ᱠᱟᱱᱟ᱾ ᱦᱮᱸ᱾ ᱟᱞᱮ ᱟᱥᱤᱥ ᱟᱞᱮ ᱵᱤᱱ, ᱡᱟᱛᱮ ᱵᱤᱱᱤᱰ ᱱᱟᱯᱟᱭ ᱛᱮᱞᱮ ᱮᱢ ᱢᱟ᱾ ᱵᱤᱱᱤᱰ? ᱪᱮᱫ ᱵᱤᱱᱤᱰ? ᱥᱮᱨ, ᱟᱞᱮᱭᱟᱜ ᱫᱚ ᱵᱤᱮ ᱠᱞᱟᱥ ᱨᱮᱭᱟᱜ ᱵᱤᱱᱤᱰ ᱠᱟᱱᱟ᱾ ᱥᱮᱠᱮᱱᱰ ᱤᱭᱟᱨ ᱚᱱᱟᱨᱥ ᱨᱮ ᱟᱹᱵᱤᱱ ᱥᱟᱶᱦᱮᱫ ᱵᱤᱱ ᱯᱟᱲᱦᱟᱣ ᱞᱮᱱ ᱛᱟᱦᱮᱸᱫ᱾ ᱟᱹᱵᱤᱱ ᱫᱚ ᱵᱟᱹᱵᱤᱱ ᱩᱭᱦᱟᱹᱨᱮᱫᱼᱟ, ᱥᱮᱨ? ᱥᱟᱶᱦᱮᱫ? ᱦᱮᱸ, ᱥᱟᱶᱦᱮᱫ᱾ ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ, ᱫᱩᱞᱟᱞ ᱪᱚᱸᱫᱽᱨᱚ ᱢᱩᱨᱢᱩ᱾ ᱦᱮᱸ, ᱞᱟᱹᱭ ᱯᱮ, ᱞᱟᱹᱭ ᱯᱮ, ᱞᱟᱹᱭ ᱯᱮ, ᱚᱠᱚᱭᱟᱜ ᱚᱱᱚᱬᱦᱮ ᱞᱤᱧ ᱟᱸᱡᱚᱢ ᱟᱯᱮᱭᱟ? ᱞᱟᱹᱭ ᱯᱮ, ᱚᱠᱚᱭᱟᱜ ᱚᱱᱚᱬᱦᱮ ᱞᱤᱧ ᱟᱸᱡᱚᱢ ᱟᱯᱮᱭᱟ? ᱥᱮᱨ, ᱱᱤᱛᱚᱜ ᱟᱹᱵᱤᱱ ᱚᱱᱚᱬᱦᱮ ᱵᱤᱱ ᱞᱟᱹᱭ ᱞᱮᱠᱷᱟᱱ ᱟᱞᱮ ᱞᱮ ᱵᱤᱞᱚᱢᱚᱜᱼᱟ, ᱥᱮᱨ᱾ ᱵᱤᱱᱤᱰ ᱨᱮᱱᱟᱜ ᱯᱩᱭᱞᱩ ᱢᱟᱦᱟ ᱠᱟᱱᱟ, ᱦᱮᱸ᱾ ᱵᱩᱡᱷᱟᱹᱣ ᱫᱟᱲᱮᱭᱟᱜ ᱠᱟᱱ ᱜᱮᱭᱟ ᱵᱤᱱ᱾ ᱟᱪᱪᱷᱟ, ᱵᱤᱞᱚᱢᱚᱜᱼᱟ ᱯᱮ ᱵᱟ? ᱛᱟᱦᱮᱱᱚᱜ, ᱛᱟᱦᱮᱱᱚᱜ᱾ ᱥᱮᱨ, ᱟᱞᱮ ᱟᱨ ᱢᱤᱫ ᱫᱤᱱ ᱦᱮᱡ ᱠᱟᱛᱮ ᱟᱹᱵᱤᱱᱟᱜ ᱚᱱᱚᱬᱦᱮ ᱞᱮ ᱟᱸᱡᱚᱢᱟ᱾ ᱮᱭ, ᱟᱸᱡᱚᱢ ᱯᱮ᱾ ᱟᱯᱮ ᱴᱷᱮᱱ ᱠᱤᱪᱷᱩ ᱜᱟᱱ ᱠᱟᱹᱣᱰᱤ ᱦᱩᱭᱩᱜᱼᱟ? ᱤᱧ ᱴᱷᱮᱱ ᱥᱮ ᱥᱤᱜᱟᱨᱮᱴ ᱵᱟᱹᱱᱩᱜᱼᱟ᱾ ᱥᱮᱨ, ᱱᱚᱣᱟ ᱫᱚᱦᱚ ᱠᱟᱜ ᱵᱤᱱ, ᱥᱤᱜᱟᱨᱮᱴ ᱵᱤᱱ ᱠᱤᱨᱤᱧ ᱡᱚᱝᱟᱜᱼᱟ᱾ ᱟᱨ ᱟᱞᱮ ᱟᱥᱤᱥ ᱟᱞᱮ ᱵᱤᱱ, ᱡᱟᱛᱮ ᱟᱞᱮ ᱵᱷᱟᱹᱜᱤ ᱞᱮ ᱨᱮᱡᱟᱞᱴ ᱫᱟᱲᱮᱭᱟᱜ ᱢᱟ᱾ ᱦᱮᱸ? ᱨᱮᱡᱟᱞᱴ? ᱦᱮᱸ, ᱦᱮᱸ, ᱦᱮᱸ᱾ ᱠᱷᱩᱵ ᱵᱷᱟᱹᱜᱤ ᱨᱮᱡᱟᱞᱴ ᱦᱩᱭᱩᱜ ᱛᱟᱯᱮᱭᱟ᱾ ᱠᱷᱩᱵ ᱵᱷᱟᱹᱜᱤ ᱨᱮᱡᱟᱞᱴ ᱦᱩᱭᱩᱜ ᱛᱟᱯᱮᱭᱟ᱾ ᱦᱮᱸ᱾ ᱠᱷᱩᱵ ᱵᱷᱟᱹᱜᱤ ᱨᱮᱡᱟᱞᱴ ᱦᱩᱭᱩᱜ ᱛᱟᱯᱮᱭᱟ᱾ ᱥᱮᱨ ᱧᱮᱞ ᱠᱟᱛᱮ ᱱᱩᱱᱟᱹᱜ ᱫᱩᱠ ᱵᱩᱡᱷᱟᱹᱜᱼᱟ᱾ ᱪᱮᱫ ᱵᱨᱤᱞᱤᱭᱮᱱᱴ ᱥᱠᱚᱞᱟᱨ ᱮ ᱛᱟᱦᱮᱸ ᱠᱟᱱᱟᱭ᱾ ᱛᱤᱱᱟᱹᱜ ᱱᱟᱯᱟᱭ ᱯᱟᱲᱦᱟᱣ ᱠᱚ ᱛᱟᱦᱮᱸᱫ᱾ ᱢᱮᱱᱠᱷᱟᱱ ᱪᱮᱫ ᱡᱮ ᱛᱟᱨᱮ ᱪᱤᱠᱟᱹᱭᱮᱱᱟᱭ? ᱮᱭ, ᱞᱚᱜᱚᱱ ᱞᱚᱜᱚᱱ ᱪᱚᱞᱚ, 10ᱴᱟ ᱵᱟᱡᱟᱣ ᱩᱛᱟᱹᱨ ᱮᱱᱟ᱾ ᱦᱮᱸ, ᱴᱳᱴᱟ ᱜᱤᱫᱽᱨᱟᱹᱴᱟᱜ ᱡᱩᱫᱤ ᱱᱚᱰᱮ ᱵᱚᱱ ᱫᱚᱦᱚ᱾ ᱵᱟᱜᱽᱨᱟᱭ! ᱦᱮᱸ, ᱵᱟᱜᱽᱨᱟᱭ! ᱪᱟᱞᱟᱜ ᱠᱟᱹᱱᱟᱹᱧ᱾ ᱵᱟᱦᱨᱮ ᱨᱮ ᱢᱤᱫᱴᱟᱝ ᱪᱟ ᱤᱫᱤ ᱦᱚᱴᱚ ᱠᱟᱜ ᱢᱮ᱾ ᱩᱱᱤ ᱯᱟᱜᱽᱞᱟ ᱛᱚ᱾ ᱢᱤᱫ ᱛᱷᱟᱯᱟ ᱞᱟᱝ ᱮᱢᱟᱢᱟ᱾ ᱯᱟᱜᱽᱞᱟ ᱟᱞᱚᱢ ᱢᱮᱛᱟᱭᱟ ᱟᱨ ᱟᱸᱡᱚᱢ ᱢᱮ᱾ ᱱᱚᱣᱟ ᱤᱫᱤ ᱦᱚᱴᱚ ᱟᱭ ᱢᱮ᱾ ᱯᱟᱜᱽᱞᱤᱭᱟᱜ ᱚᱲᱟᱜ ᱨᱮᱱᱟᱜ ᱦᱟᱞᱮᱢ ᱧᱮᱞ ᱟᱠᱟᱫᱼᱟ? ᱮᱠᱵᱟᱨᱮ ᱱᱚᱨᱚᱠ ᱞᱮᱠᱟ ᱩᱛᱟᱹᱨ ᱟᱠᱟᱱᱟ᱾ ᱜᱤᱫᱽᱨᱟᱹ ᱚᱸᱰᱮ ᱛᱟᱦᱮᱸ ᱞᱮᱱᱠᱷᱟᱱ ᱵᱟᱨᱥᱤᱧ ᱦᱚᱸ ᱵᱟᱭ ᱵᱟᱧᱪᱟᱜᱼᱟ᱾ ᱮᱱᱠᱷᱟᱱ ᱪᱮᱫ ᱪᱤᱠᱟᱹ ᱦᱩᱭᱩᱜᱼᱟ ᱢᱟᱥᱮ? ᱢᱤᱫᱴᱮᱱ ᱠᱟᱹᱢᱤ ᱢᱮ, ᱟᱵᱚᱨᱮᱱ ᱡᱩᱱᱤᱭᱟᱨ ᱜᱨᱩᱯ ᱚᱸᱰᱮ ᱵᱷᱤᱲᱟᱹᱣ ᱠᱟᱠᱚ ᱢᱮ᱾ ᱩᱱᱠᱩ ᱚᱱᱟ ᱠᱚ ᱟᱹᱨᱩᱵ ᱯᱷᱟᱨᱪᱟ ᱵᱟᱲᱟ ᱦᱟᱛᱟᱲ ᱠᱟᱜ ᱢᱟ᱾ ᱟᱨ ᱯᱤᱸᱰᱟᱹ ᱨᱟᱪᱟ ᱫᱚ ᱡᱷᱟᱹᱱᱴᱤ ᱠᱚ ᱮᱴᱮᱫ ᱠᱟᱜ ᱢᱟ᱾ ᱛᱟᱦᱞᱮ ᱟᱨ ᱨᱟᱵᱟᱝ ᱨᱮᱭᱟᱲ ᱨᱮᱱᱟᱜ ᱵᱚᱛᱚᱨ ᱵᱟᱹᱱᱩᱜᱼᱟ᱾ ᱫᱮ ᱥᱮᱸᱜᱮᱞ ᱫᱮ᱾ ᱵᱟᱵᱟ, ᱱᱚᱣᱟ ᱢᱟ ᱵᱤᱨᱟᱴ ᱯᱨᱳᱜᱨᱟᱢ᱾ ᱜᱤᱫᱽᱨᱟᱹ ᱫᱚ ᱮᱱᱠᱷᱟᱱ ᱡᱚᱱᱟ ᱵᱟᱹᱵᱩ ᱜᱮ ᱵᱟᱧᱪᱟᱣ ᱫᱚᱦᱚᱭ ᱠᱟᱱᱟᱭ᱾ ᱪᱮᱫ ᱟᱨᱮᱢ ᱪᱤᱠᱟᱹᱭᱟ ᱞᱟᱹᱭ ᱢᱮ? ᱜᱤᱫᱽᱨᱟᱹ ᱡᱚᱠᱷᱚᱱᱮ ᱡᱚᱴᱟᱣ ᱠᱟᱫᱮ ᱜᱮᱭᱟ᱾ ᱮ, ᱟᱸᱡᱚᱢ ᱢᱮᱭᱟ᱾ ᱦᱮᱸ᱾ ᱟᱯᱮ ᱡᱷᱚᱛᱚ ᱴᱚᱞᱟ ᱯᱟᱲᱟ ᱠᱷᱚᱱ ᱪᱟᱸᱫᱟ ᱛᱩᱞᱟᱹᱣ ᱟᱹᱜᱩᱭ ᱯᱮ᱾ ᱦᱮᱸ᱾ ᱦᱮᱸ, ᱟᱨ ᱡᱷᱚᱛᱚ ᱦᱚᱲ ᱯᱮ ᱞᱟᱹᱭ ᱟᱠᱚᱣᱟ, ᱦᱮᱸ, ᱩᱱᱤ ᱯᱟᱜᱽᱞᱤ ᱜᱤᱫᱽᱨᱟᱹ ᱞᱟᱹᱜᱤᱫ ᱡᱟᱛᱮ ᱦᱩᱰᱤᱧ ᱢᱟᱪᱷᱟ ᱫᱚᱛᱚ ᱯᱮᱱᱴ ᱠᱚ ᱮᱢ ᱢᱟ᱾ ᱮᱱᱠᱷᱟᱱ ᱩᱥᱛᱟᱫ, ᱱᱤᱛ ᱠᱷᱚᱱ ᱜᱮᱞᱮ ᱪᱷᱩᱴᱟᱹᱜ ᱠᱟᱱᱟ᱾ चलो यार साहब, कुछ काम आ गया। ᱛᱚᱵᱮ ᱢᱤᱫᱴᱟᱝ ᱠᱟᱛᱷᱟ, ᱚᱠᱚᱭ ᱦᱚᱸ ᱟᱞᱚᱯᱮ ᱡᱚᱵᱚᱨᱫᱚᱥᱛᱤ ᱠᱚᱣᱟ᱾ ᱟᱨ ᱡᱩᱫᱤ ᱯᱮ ᱫᱟᱲᱮᱭᱟᱜᱼᱟ, ᱡᱷᱟᱢᱮᱞᱟ ᱞᱟᱹᱜᱤᱫ ᱫᱚ ᱜᱮᱸᱫᱟᱜ ᱟᱹᱜᱩ ᱛᱚᱨᱟᱭ ᱯᱮ ᱵᱟᱲᱮ᱾ ᱩᱱᱤᱭᱟᱜ ᱦᱚᱸᱛᱚ ᱜᱮᱸᱫᱟᱜ ᱠᱚᱢᱟ ᱵᱟᱹᱱᱩᱜ ᱟᱱ ᱛᱟᱭ᱾ ᱮᱱᱠᱷᱟᱱ ᱪᱮᱛᱟᱱ ᱴᱚᱞᱟ ᱞᱮ ᱪᱟᱞᱟᱜ ᱠᱟᱱᱟ, ᱚᱸᱰᱮ ᱫᱚ ᱡᱟᱹᱥᱛᱤ ᱧᱚᱜ ᱧᱟᱢᱚᱜᱼᱟ᱾ ᱠᱷᱚᱵᱚᱨᱫᱟᱨ! ᱟᱵᱚᱣᱟᱜ ᱡᱟᱦᱟᱱ ᱵᱮᱯᱟᱨ ᱤᱫᱤ ᱠᱟᱛᱮ ᱪᱮᱛᱟᱱ ᱴᱚᱞᱟ ᱫᱚ ᱟᱞᱚᱯᱮ ᱪᱟᱞᱟᱜᱼᱟ᱾ ᱩᱱᱠᱩ ᱥᱟᱲᱟ ᱠᱚ ᱢᱚᱱᱮ ᱡᱚᱝᱟ ᱚᱸᱰᱮ ᱜᱟᱹᱫᱨᱩᱢ ᱞᱟᱹᱜᱤᱫ ᱟᱵᱚ ᱵᱚᱱ ᱦᱮᱡ ᱟᱠᱟᱱᱟ᱾ ᱩᱱᱠᱩ ᱥᱟᱲᱟ ᱥᱮᱬᱟ ᱦᱚᱲ ᱠᱚ ᱟᱵᱚ ᱠᱷᱚᱱ ᱦᱚᱸᱠᱚ ᱱᱤᱫᱷᱟᱹᱱ ᱜᱮᱭᱟ᱾ ᱴᱷᱤᱠ ᱜᱮᱭᱟ ᱜᱩᱨᱩ, ᱟᱞᱮ ᱞᱟᱛᱟᱨ ᱴᱚᱞᱟ ᱜᱮᱞᱮ ᱪᱟᱞᱟᱜ ᱠᱟᱱᱟ᱾ ᱮᱭ, ᱪᱚ, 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 ᱪᱚ᱾